ᱵᱤᱨᱩᱫᱷ ᱠᱚᱣᱟ, ᱪᱮᱫ ᱦᱩᱭᱩᱜᱼᱟ? ᱞᱟᱵᱷ ᱪᱮᱫ ᱦᱩᱭᱩᱜᱼᱟ? ᱛᱟᱞᱟᱨᱮ ᱢᱤᱫᱴᱮᱡ ᱫᱟᱝᱜᱟ ᱢᱟᱝᱜᱟ ᱵᱚᱱ ᱥᱨᱤᱥᱴᱤᱭᱟ, ᱤᱱᱟᱹ ᱜᱮ ᱦᱩᱭᱩᱜᱼᱟ᱾ ᱥᱚᱯᱷᱚᱞ ᱚᱠᱟᱨᱮ ᱦᱩᱭᱩᱜᱼᱟ? ᱵᱟᱝ ᱦᱩᱭᱩᱜᱼᱟ᱾ ᱚᱱᱟ ᱤᱭᱟᱹᱛᱮ ᱩᱱᱠᱩ ᱵᱤᱨᱩᱫᱷ ᱠᱚᱠᱚ ᱵᱤᱨᱩᱫᱷ ᱦᱚᱪᱚᱣᱟ᱾ ᱛᱮᱦᱮᱧ ᱚᱠᱟᱴᱟᱜ ᱠᱮᱵᱤᱱᱮᱴ ᱥᱚᱨᱠᱟᱨᱮ ᱯᱟᱥ ᱠᱮᱫ, ᱱᱩᱠᱩᱣᱟᱜ ᱠᱟᱛᱷᱟ ᱛᱮ ᱚᱱᱟ ᱣᱤᱰᱨᱚᱭᱟ, ᱱᱩᱠᱩᱣᱟᱜ ᱠᱟᱛᱷᱟᱭ ᱟᱸᱡᱚᱢᱟ? ᱠᱟᱹᱵᱷᱤ ᱵᱟᱭ ᱟᱸᱡᱚᱢᱟ᱾ ᱱᱩᱠᱩ ᱫᱚ ᱩᱱᱟᱹᱜ ᱢᱟᱢᱩᱞᱤ ᱛᱮ ᱠᱮᱵᱤᱱᱮᱴ ᱫᱚ ᱵᱟᱠᱚ ᱯᱟᱥ ᱟᱠᱟᱫ, ᱥᱚᱨᱠᱟᱨ ᱩᱱᱟᱹᱜ ᱥᱟᱫᱷᱟᱨᱚᱱ ᱛᱮ ᱠᱮᱵᱤᱱᱮᱴ ᱵᱟᱠᱚ ᱯᱟᱥ ᱟᱠᱟᱫ, ᱯᱩᱨᱟᱹ ᱟᱹᱨᱤ ᱵᱟᱹᱞᱤ ᱠᱟᱛᱮ ᱜᱮ ᱱᱚᱣᱟ ᱠᱮᱵᱤᱱᱮᱴ ᱨᱮ ᱰᱤᱥᱤᱥᱚᱱ ᱠᱚ ᱯᱟᱥ ᱟᱠᱟᱫ᱾ ᱢᱮᱱᱠᱷᱟᱱ ᱚᱱᱟ ᱟᱢ ᱥᱟᱫᱷᱟᱨᱚᱱ ᱦᱚᱲᱟᱜ ᱞᱮᱠᱟᱛᱮ ᱡᱩᱫᱤ ᱣᱤᱰᱨᱚ ᱫᱟᱲᱮᱭᱟᱜᱼᱟ, ᱠᱮᱱᱥᱮᱞ ᱫᱟᱲᱮᱭᱟᱜᱼᱟᱭ, ᱛᱤᱥ ᱦᱚᱸ ᱵᱟᱝ ᱦᱩᱭᱩᱜᱼᱟ᱾ ᱩᱱᱟᱹᱜ ᱟᱱᱫᱳᱞᱚᱱ ᱠᱟᱛᱮ, ST ᱟᱱᱫᱳᱞᱚᱱ ᱠᱟᱛᱮ ᱱᱤᱱᱟᱹᱜ ᱦᱚᱲ ᱠᱚ ᱜᱚᱡ ᱮᱱ ᱛᱟᱵᱚᱱᱟ᱾ ᱛᱤᱦᱤᱧ ᱫᱷᱟᱹᱨᱤᱡ ᱤᱧ ᱦᱚᱸ ᱠᱚᱲᱟ ᱛᱟᱦᱮᱸ ᱠᱟᱱ ᱠᱷᱚᱱ ᱤᱧ ᱟᱱᱫᱳᱞᱚᱱ ᱟᱹᱜᱩ ᱟᱠᱟᱫ, ᱱᱤᱛ ᱵᱚᱦᱚᱜ ᱠᱚ ᱯᱟᱹᱲᱩᱭᱮᱱ ᱛᱤᱧᱟᱹ᱾ ᱟᱱᱫᱳᱞᱚᱱ ᱠᱟᱛᱮ ᱡᱩᱫᱤ ᱟᱸᱡᱚᱢᱮᱫ ᱠᱷᱟᱡ, ᱛᱤᱥ ᱨᱮ ᱟᱵᱚ ST ᱪᱩᱠᱟᱹᱣ ᱠᱚᱣᱟ ᱵᱚᱱ? ᱚᱱᱟ ᱤᱭᱟᱹᱛᱮ ᱚᱠᱚᱭ ᱠᱚ ᱵᱤᱨᱩᱫᱷ ᱮᱫ ᱠᱟᱱ, ᱵᱤᱨᱩᱫᱷ ᱦᱚᱪᱚ᱾